ᱦᱮᱞᱳ, ᱥᱟᱱᱟᱢ ᱠᱚ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱞᱚᱜ ᱮᱛᱚᱦᱚᱵᱮᱫ ᱟᱹᱞᱤᱧ ᱦᱟᱸᱜ᱾ ᱟᱨ ᱱᱤᱛᱚᱜ ᱫᱚ ᱥᱟᱡ ᱥᱟᱯᱲᱟᱣ ᱠᱟᱛᱮ ᱨᱮᱰᱤ ᱟᱨ ᱥᱮᱱᱚᱜ ᱠᱟᱱᱟᱞᱮ ᱦᱟᱸᱜ ᱠᱟᱹᱴᱤᱡ ᱪᱩᱞᱩᱝ ᱱᱤᱭᱩ ᱢᱟᱨᱠᱮᱴ ᱥᱮᱱ᱾ ᱟᱨ ᱱᱚᱜᱼᱚᱭ ᱧᱮᱞ ᱛᱟᱵᱚᱱ ᱯᱮ, ᱢᱟ ᱦᱚᱸ ᱦᱮᱡ ᱨᱮᱰᱤ ᱠᱟᱱᱟᱭ᱾ ᱮᱭ ᱜᱟᱹᱰᱤ ᱵᱟᱞᱟ ᱦᱮᱡ ᱮᱱᱟ᱾ ᱛᱚ ᱨᱚᱲ ᱨᱚᱲ ᱛᱮ ᱢᱟ ᱜᱟᱹᱰᱤ ᱦᱮᱡ ᱥᱮᱴᱮᱨ ᱮᱱᱟ, ᱚᱱᱟ ᱠᱷᱟᱹᱛᱤᱨ ᱛᱮ ᱵᱟᱞᱮ ᱞᱟᱹᱭ ᱫᱟᱲᱮ ᱞᱮᱭᱟ ᱞᱮ᱾ ᱱᱚᱜᱼᱚᱭ ᱨᱚᱲ ᱨᱚᱲ ᱛᱮ ᱢᱟ ᱦᱮᱱᱟᱝ ᱠᱟᱴᱟ ᱠᱮᱜ, ᱠᱟᱨᱚᱱ ᱜᱟᱹᱰᱤ ᱦᱮᱡ ᱥᱮᱴᱮᱨ ᱞᱮᱱᱟ᱾ ᱟᱨ ᱱᱤᱛᱚᱜ ᱫᱚ ᱥᱮᱱᱚᱜ ᱠᱟᱱᱟᱞᱮ ᱱᱟ ᱫᱷᱚᱨᱢᱚᱛᱚᱞᱟ᱾ ᱚᱸᱰᱮ ᱠᱟᱹᱴᱤᱡ ᱥᱤᱞᱮᱫᱟᱨᱥ ᱢᱮᱱᱟᱜᱼᱟ, ᱥᱤᱞᱮᱫᱟᱨᱥ ᱨᱮ ᱠᱟᱹᱴᱤᱡ ᱡᱩᱛᱟᱹ ᱠᱚ ᱠᱤᱨᱤᱧ ᱨᱮᱱᱟᱜ ᱢᱮᱱᱟᱜᱼᱟ᱾ कितना गाड़ी ढुक जाएगा, लेकिन जो घूम के हमको निकलना होगा ना, निकलना मुश्किल है। साला घूम घाम ᱛᱚ ᱪᱚᱞᱚ ᱮᱠᱵᱟᱨᱮ ᱥᱮᱴᱮᱨ ᱠᱟᱛᱮ ᱛᱟᱨᱯᱚᱨᱮ ᱫᱮᱠᱷᱟᱭ ᱯᱮ ᱦᱟᱸᱜ᱾ ᱟᱨ ᱵᱤᱴᱤ ᱫᱚ ᱱᱚᱜᱼᱚᱭ ᱡᱟᱹᱯᱤᱫ ᱦᱩᱭ ᱠᱮᱜᱼᱟ ᱤᱧᱟᱹᱜ ᱠᱚᱞᱮ ᱨᱮᱜᱮ᱾ ᱜᱟᱹᱰᱤ ᱠᱷᱚᱱ ᱟᱬᱜᱚ ᱦᱩᱭ ᱠᱟᱱᱟᱞᱮ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱥᱟᱢᱱᱮ ᱪᱟᱞᱟᱜ ᱠᱟᱱᱟᱭ ᱵᱤᱴᱤ ᱟᱨ ᱟᱡ ᱵᱟᱵᱟ᱾ ᱢᱟᱱᱮ ᱵᱤᱴᱤ ᱫᱚ ᱡᱟᱹᱯᱤᱫ ᱦᱚᱸ ᱵᱟᱭ ᱡᱟᱹᱯᱤᱫ ᱞᱮᱭᱟ᱾ ᱛᱮᱦᱮᱧ ᱫᱚ ᱠᱟᱹᱴᱤᱡ ᱯᱷᱟᱸᱠᱟ ᱦᱚᱸ ᱧᱮᱞᱚᱜ ᱠᱟᱱᱟ, ᱟᱨ ᱱᱚᱱᱛᱮ ᱨᱤᱢᱤᱞ ᱦᱚᱸ ᱨᱤᱢᱤᱞ ᱟᱠᱟᱱᱟ᱾ ᱦᱟᱯᱮ ᱛᱤᱸᱜᱩᱱ ᱵᱤᱱ᱾ ᱳ, ᱮᱠᱞᱟ ᱮᱠᱞᱟ ᱪᱮᱫ ᱞᱚᱜᱚᱱ ᱞᱚᱜᱚᱱ, ᱞᱚᱜᱚᱱ ᱞᱚᱜᱚᱱ? ᱵᱤᱴᱤ ᱨᱟᱹᱥᱠᱟᱹ ᱨᱮ ᱢᱮᱱᱟᱭᱟ, ᱩᱱᱤ ᱧᱮᱞᱮ ᱠᱚᱭ ᱜᱮᱭᱟ᱾ ᱪᱚᱞᱚ᱾ ᱩᱠᱩᱨᱤᱡ, ᱥᱤᱞᱮᱫᱟᱨᱥ ᱠᱚᱫᱚ ᱵᱟᱝ ᱧᱮᱞ ᱧᱟᱢᱮᱜ᱾ ᱧᱮᱞ ᱠᱟᱛᱮ ᱜᱟᱹᱰᱤ ᱦᱤᱡᱩᱜ ᱠᱟᱱᱟ᱾ ᱢᱟᱢᱟ᱾ ᱢᱟᱢᱟ᱾ ᱯᱷᱟᱸᱠᱟ ᱜᱮᱭᱟ ᱱᱟ, ᱵᱟᱝᱠᱷᱟᱱ ᱡᱟ ᱵᱷᱤᱲ ᱛᱟᱦᱮᱱ ᱜᱮᱭᱟ᱾ ᱚᱱᱟ ᱛᱚ ᱫᱩᱨᱜᱟ ᱯᱩᱡᱟ ᱵᱷᱤᱲ᱾ ᱛᱚ ᱱᱤᱛᱚᱜ ᱢᱟ ᱫᱩᱨᱜᱟ ᱯᱩᱡᱟ ᱠᱷᱟᱹᱛᱤᱨ ᱜᱮ ᱛᱚ ᱵᱷᱤᱲ ᱛᱟᱦᱮᱱ ᱠᱟᱛᱷᱟ ᱢᱟ᱾ ᱫᱩᱨᱜᱟ ᱯᱩᱡᱟ ᱴᱨᱮᱱᱰ ᱫᱚ ᱟᱹᱣᱨᱤ ᱪᱟᱹᱞᱩᱜ ᱛᱚ᱾ ᱦᱩᱭ ᱫᱟᱲᱮᱭᱟᱜᱼᱟ᱾ ᱟᱨ ᱵᱟᱝᱠᱷᱟᱱ ᱱᱤᱛᱚᱜ ᱟᱹᱰᱤ ᱜᱟᱱ ᱵᱨᱟᱧᱪ ᱠᱚ ᱠᱷᱩᱞᱟᱹᱣ ᱠᱟᱜ ᱠᱚ ᱥᱮ, ᱚᱱᱟ ᱠᱷᱟᱹᱛᱤᱨ ᱛᱮ ᱦᱩᱭ ᱫᱟᱲᱮᱭᱟᱜᱼᱟ᱾ ᱴᱟᱴᱟ᱾ ᱚᱠᱟᱭᱮᱱᱟᱭ ᱩᱱᱤ? ᱦᱟᱱᱮ ᱦᱤᱡᱩᱜ ᱠᱟᱱᱟᱭ ᱵᱟᱹᱭ ᱵᱟᱹᱭ ᱛᱮ᱾ ᱪᱚᱞᱚ᱾ ᱵᱤᱴᱤ ᱞᱟᱹᱜᱤᱫ ᱦᱚᱸ ᱢᱤᱫᱴᱤᱡ ᱠᱤᱨᱤᱧ ᱟᱞᱟᱝ, ᱦᱳᱭ? ᱦᱳᱭ᱾ ᱟᱫᱚ ᱪᱚᱞᱚ ᱵᱟᱪᱷᱟ ᱞᱮᱜᱮ ᱞᱟᱝ᱾ ᱟᱭᱳ᱾ ᱦᱩᱭ ᱠᱟᱱᱟ ᱵᱟᱝ? ᱦᱮᱸ᱾ ᱮ, ᱛᱤᱱᱟᱹᱜ ᱪᱚᱨᱚᱠ ᱧᱮᱞᱚᱜ ᱠᱟᱱᱟ᱾ ᱦᱟᱛᱮ ᱟᱢ, ᱦᱟᱛᱮ ᱟᱢ, ᱢᱟᱢᱟ, ᱦᱟᱛᱮ ᱟᱢ᱾ ᱢᱟᱢᱟ, ᱮᱭ, ᱱᱟᱣᱟ ᱡᱩᱛᱟᱹ᱾ ᱛᱷᱤᱨ ᱟᱠᱟᱱᱟᱭ, ᱢᱟᱢᱟ ᱫᱚ ᱛᱷᱤᱨ ᱟᱠᱟᱱᱟᱭ, ᱨᱟᱹᱥᱠᱟᱹᱜ ᱠᱟᱱᱟᱭ᱾ ᱫᱮᱠᱷᱤ, ᱟᱸᱜᱚᱭ ᱢᱮᱥᱮ, ᱟᱸᱜᱚᱭ ᱢᱮᱥᱮ᱾ ᱦᱩᱭ ᱦᱚᱸ, ᱦᱩᱭ ᱫᱚ ᱦᱩᱭ ᱠᱟᱱᱟ᱾ ᱚᱰᱚᱠ ᱮᱱᱟ᱾ ᱥᱮᱬᱟ ᱜᱮᱭᱟ ᱥᱮ ᱠᱟᱹᱴᱤᱡ? ᱠᱟᱹᱴᱤᱡ ᱥᱮᱬᱟ ᱜᱮ ᱛᱟᱦᱮᱱᱚᱜ᱾ ᱠᱟᱹᱴᱤᱡ ᱥᱮᱬᱟ ᱜᱮ ᱛᱟᱦᱮᱱᱚᱜ᱾ ᱥᱮᱭ ᱢᱟ ᱵᱟᱭ ᱛᱟᱲᱟᱢᱟᱭ, ᱦᱮᱢᱮ ᱨᱮᱜᱮ ᱛᱟᱦᱮᱱᱟ᱾ ᱱᱤᱛᱚᱜ ᱫᱚ ᱵᱟᱝᱟ, ᱟᱨ 2 ᱪᱟᱸᱫᱚ ᱯᱚᱨᱮ ᱦᱚᱨᱚᱜᱟᱭ᱾ ᱵᱩᱡᱷᱟᱹᱣ? ᱦᱳᱭ᱾ ᱱᱤᱛᱚᱜ ᱫᱚ ᱵᱟᱝ, ᱡᱚᱛᱚ ᱛᱟᱲᱟᱢ ᱦᱮᱡ ᱞᱮᱱᱟ᱾ ᱴᱷᱤᱠ ᱜᱮᱭᱟ ᱵᱟᱝ? ᱢᱤᱫᱴᱟᱝ ᱜᱮ ᱛᱟᱦᱮᱱᱟ ᱩᱱᱤᱭᱟᱜ ᱫᱚ᱾ ᱦᱳᱭ, ᱢᱤᱫᱴᱟᱝ ᱜᱮ ᱛᱟᱦᱮᱱᱟ᱾ ᱚ, ᱵᱟᱨᱭᱟ ᱦᱟᱛᱟᱭᱟ᱾ ᱢᱤᱫ ᱡᱟᱭᱜᱟ ᱦᱟᱛᱟᱣ ᱦᱩᱭ ᱠᱮᱭᱟ, ᱛᱟᱨᱯᱚᱨᱮ ᱟᱨᱚ ᱢᱚᱱᱮ ᱵᱟᱝ ᱯᱩᱨᱟᱹᱣ ᱠᱟᱱ ᱛᱟᱭᱟ᱾ ᱟᱨ ᱪᱮᱫ ᱮᱢ ᱞᱟᱹᱭᱟ? ᱵᱟᱝᱟ, ᱢᱟᱱᱮ ᱵᱩᱴ ᱦᱟᱛᱟᱣ ᱦᱤᱲᱤᱧ ᱞᱟᱹᱜᱤᱫ, ᱚᱱᱟ ᱠᱷᱟᱹᱛᱤᱨ ᱛᱮ ᱦᱮᱡ ᱠᱟᱱᱟ᱾ ᱛᱚ ᱱᱚᱜᱼᱚᱭ ᱱᱤᱛᱚᱜ ᱜᱮ ᱥᱚᱯᱤᱝ ᱠᱟᱛᱮ ᱨᱩᱣᱟᱹᱲ ᱦᱮᱡ ᱠᱟᱱᱟᱞᱮ, ᱟᱨ ᱯᱟᱹᱪᱷᱞᱟᱹ ᱨᱮ ᱧᱮᱞ ᱛᱟᱵᱚᱱ ᱯᱮ, ᱦᱮᱡ ᱥᱟᱶᱛᱟ ᱨᱮᱜᱮ ᱢᱟᱱᱮ ᱨᱮᱭᱟᱲ ᱠᱟᱱᱟ, ᱢᱟᱱᱮ ᱡᱚᱛᱚ ᱨᱮᱭᱟᱲ ᱩᱱᱤᱜᱮ, ᱟᱞᱮᱭᱟᱜ ᱢᱟ ᱨᱮᱭᱟᱲ ᱵᱟᱹᱱᱩᱜ ᱛᱟᱞᱮᱭᱟ᱾ ᱟᱨ ᱱᱚᱜᱼᱚᱭ ᱱᱤᱛᱚᱜ ᱵᱤᱴᱤ ᱦᱚᱸ ᱤᱧᱟᱹᱜ ᱠᱚᱞᱮ ᱨᱮ ᱵᱮᱨᱮᱫ ᱟᱠᱟᱱᱟᱭ, ᱯᱩᱨᱟᱹ ᱨᱟᱹᱜᱤ ᱪᱟᱵᱟ ᱟᱠᱟᱱᱟᱭ ᱡᱮ ᱤᱧ ᱞᱟᱹᱜᱤᱫ ᱪᱮᱫ ᱦᱚᱸ ᱵᱟᱠᱚ ᱠᱤᱨᱤᱧ ᱟᱠᱟᱫ ᱠᱚ, ᱢᱟᱱᱮ ᱱᱩᱭ ᱞᱟᱹᱜᱤᱫ ᱛᱚ ᱦᱩᱭ ᱠᱟᱱᱟ, ᱤᱧ ᱞᱟᱹᱜᱤᱫ ᱛᱚ ᱦᱩᱭ ᱠᱟᱱᱟ, ᱱᱩᱭ ᱞᱟᱹᱜᱤᱫ ᱫᱚ ᱟᱨ ᱵᱟᱝ ᱦᱩᱭ ᱞᱮᱱᱟ᱾ ᱞᱟᱥᱴ ᱨᱮ ᱞᱟᱹᱭ ᱠᱮᱜᱼᱟᱭ ᱞᱮᱴᱚᱜ ᱠᱟᱱᱟ, ᱚᱱᱟ ᱠᱷᱟᱹᱛᱤᱨ ᱛᱮ ᱨᱩᱣᱟᱹᱲ ᱦᱮᱡ ᱮᱱᱟᱞᱤᱧ ᱦᱟᱸᱜ᱾ ᱟᱨ ᱱᱚᱜᱼᱚᱭ ᱱᱤᱛᱚᱜ ᱢᱟ ᱟᱹᱜᱩ ᱠᱟᱭ ᱡᱚᱢᱟᱜ ᱠᱚ, ᱱᱤᱛᱚᱜ ᱱᱚᱰᱮ ᱡᱚᱢ ᱦᱩᱭᱩᱜᱼᱟ᱾ ᱧᱮᱞ ᱛᱟᱵᱚᱱ ᱯᱮ, ᱰᱟᱭᱮᱴᱤᱝ ᱮᱫᱼᱟ ᱞᱤᱧ, ᱰᱟᱭᱮᱴᱤᱝ ᱮᱫᱼᱟ ᱞᱤᱧ, ᱟᱨ ᱡᱚᱢ ᱠᱚ ᱧᱮᱞᱛᱮ ᱟᱯᱮ ᱞᱟᱹᱭᱟ ᱯᱮ ᱰᱟᱭᱮᱴᱤᱝ ᱨᱮ ᱱᱚᱝᱠᱟ ᱡᱚᱢ᱾ ᱟᱢ ᱯᱟᱞᱮ ᱰᱟᱭᱮᱴᱤᱝ ᱮᱫ ᱛᱟᱦᱮᱱᱮᱢ? ᱟᱪᱪᱷᱟ, ᱱᱚᱰᱮ ᱡᱚᱢ ᱵᱤᱱ ᱟᱨ ᱚᱲᱟᱜ ᱨᱮᱫᱚ ᱠᱷᱟᱹᱞᱤ ᱢᱩᱱᱜᱟᱹ ᱨᱟᱥᱮ ᱡᱚᱢ ᱯᱮ᱾ ᱧᱮᱞᱮᱫᱼᱟ ᱯᱮ ᱛᱚ, ᱥᱤᱸᱜᱟᱲᱟ, ᱢᱤᱥᱴᱤ, ᱢᱟᱱᱮ ᱟᱹᱞᱤᱧ ᱚᱲᱟᱜ ᱨᱮᱫᱚ ᱮᱠᱫᱚᱢ ᱛᱤᱠᱤ ᱥᱤᱡᱷᱟᱹ ᱡᱚᱢ ᱡᱚᱢ ᱛᱮ ᱯᱩᱨᱟᱹ ᱨᱳᱜᱟ ᱤᱫᱤ ᱠᱟᱱᱟᱞᱤᱧ, ᱢᱟᱱᱮ ᱠᱚᱢᱮᱜ ᱟᱹᱞᱤᱧ ᱣᱮᱴ, ᱟᱨ ᱱᱚᱰᱮ ᱦᱮᱡ ᱯᱚᱨᱮ ᱢᱟ ᱵᱟᱲᱟᱣ ᱥᱮᱫ ᱞᱤᱧᱟ᱾ ᱳ ᱵᱟᱵᱟ, ᱵᱩᱸᱫᱮ᱾ ᱵᱩᱸᱫᱮ, ᱵᱩᱸᱫᱮ᱾ ᱳ ᱢᱟᱭ ᱜᱚᱰ᱾ ᱟᱨ ᱦᱳᱭ, ᱦᱟᱱᱟᱴᱟᱜ ᱫᱚ ᱢᱤᱥᱴᱤ ᱵᱟᱞᱟ, ᱱᱚᱣᱟᱴᱟᱜ ᱫᱚ ᱱᱚᱨᱢᱟᱞ ᱡᱷᱟᱞ ᱵᱟᱞᱟ᱾ ᱡᱷᱟᱞ ᱵᱟᱞᱟ ᱫᱚ ᱱᱩᱭ ᱡᱚᱢᱟᱭ, ᱟᱨ ᱢᱤᱥᱴᱤ ᱵᱟᱞᱟ ᱫᱚ ᱟᱹᱞᱤᱧ ᱵᱟᱱᱟ ᱦᱚᱲ ᱡᱚᱢᱟᱞᱤᱧ᱾ ᱟᱨ ᱴᱷᱤᱠ ᱜᱮᱭᱟ, ᱛᱟᱦᱞᱮ ᱡᱚᱢ ᱵᱟᱲᱟ ᱞᱮᱜᱮ ᱞᱤᱧ, ᱡᱚᱢ ᱵᱟᱲᱟ ᱠᱟᱛᱮ ᱛᱟᱨᱯᱚᱨᱮ ᱫᱮᱠᱷᱟᱭ ᱯᱮ ᱞᱤᱧ ᱱᱟᱦᱟᱜ ᱪᱮᱫ ᱪᱮᱫ ᱠᱚ ᱠᱤᱨᱤᱧ ᱟᱠᱟᱫ ᱞᱤᱧ᱾ ᱟᱨ ᱵᱟᱝᱠᱷᱟᱱ ᱯᱚᱨᱮᱛᱮ ᱫᱮᱠᱷᱟ ᱯᱮᱭᱟᱹᱧ ᱱᱟᱦᱟᱜ, ᱵᱟᱝ? ᱵᱤᱴᱤ ᱪᱤᱠᱟᱹ ᱞᱟᱸᱫᱟᱭ ᱞᱟᱹᱭ, ᱤᱧ ᱫᱚ ᱢᱮᱱᱟᱜ, ᱤᱧ ᱫᱚ ᱢᱮᱱᱟᱜ᱾ ᱦᱳᱭ, ᱟᱜᱮ ᱡᱚᱢ ᱵᱟᱲᱟ ᱞᱮᱜᱮ ᱞᱤᱧ, ᱛᱟᱨᱯᱚᱨ ᱚᱱᱟ ᱠᱚ ᱠᱷᱩᱞᱟᱹᱣ ᱠᱟᱛᱮ ᱛᱟᱨᱯᱚᱨ ᱢᱤᱫᱴᱮᱱ ᱢᱤᱫᱴᱮᱱ ᱠᱟᱛᱮ ᱫᱮᱠᱷᱟᱭ ᱯᱮᱭᱟ ᱞᱤᱧ ᱱᱟᱦᱟᱜ᱾ ᱛᱚ ᱟᱜᱮ ᱡᱚᱢ ᱞᱮᱜᱮ ᱞᱤᱧ᱾ ᱦᱳᱭ, ᱦᱳᱭ, ᱱᱚᱣᱟ ᱥᱟᱞᱟᱜ ᱜᱮᱛᱚ ᱵᱮᱥ ᱵᱩᱡᱷᱟᱹᱜᱼᱟ ᱡᱷᱩᱲᱤ ᱵᱚᱸᱫᱮ᱾ ᱢᱟ ᱫᱚ ᱵᱟᱭ ᱵᱟᱰᱟᱭ ᱜᱮᱭᱟ ᱡᱚᱢ᱾ ᱵᱟᱥ᱾ ᱪᱚᱞᱚ᱾ ᱱᱮ, ᱥᱳᱱᱟ᱾ ᱵᱮᱨᱮᱫ, ᱵᱮᱨᱮᱫ᱾ ᱟᱢ ᱞᱟᱹᱜᱤᱫ᱾ ᱥᱳᱱᱟ᱾ ᱡᱚᱢ ᱢᱮ, ᱵᱟᱝᱠᱷᱟᱱ ᱡᱚᱛᱚ ᱡᱚᱢ ᱪᱟᱵᱟᱭ ᱛᱟᱢᱟ ᱱᱟᱦᱟᱜ᱾ ᱮᱭ ᱛᱚ, ᱱᱚᱣᱟ ᱫᱚ ᱤᱧᱟᱹᱜ᱾ ᱪᱮᱠᱟ ᱠᱚᱭᱚᱜ ᱟᱠᱟᱱᱟ? ᱱᱮ, ᱱᱮ᱾ ᱵᱟᱰᱟᱭ᱾ ᱚ, ᱪᱮᱨᱮᱡ ᱟᱠᱟᱱᱟ, ᱚᱱᱟ ᱠᱷᱟᱹᱛᱤᱨ ᱦᱩᱭ ᱠᱟᱱᱟ᱾ ᱚ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱛᱚ ᱦᱳᱭ, ᱱᱚᱣᱟ ᱵᱷᱤᱰᱤᱭᱳ ᱴᱟ ᱠᱚᱱᱴᱤᱱᱤᱭᱩ ᱠᱚᱨᱟᱜ ᱤᱧ ᱱᱚᱰᱮ ᱵᱟᱞᱮᱥᱚᱨ ᱦᱮᱡ ᱠᱟᱛᱮ᱾ ᱟᱨ ᱩᱱ ᱦᱤᱞᱳᱜ ᱢᱟ ᱧᱮᱞ ᱠᱮᱜᱼᱟ ᱯᱮ ᱥᱚᱯᱤᱝ ᱠᱚᱨᱟᱣᱮᱫ ᱛᱟᱦᱮᱱᱟᱞᱮ, ᱢᱮᱱᱠᱷᱟᱱ ᱦᱮᱡ ᱠᱟᱛᱮ ᱵᱟᱝ ᱫᱮᱠᱷᱟ ᱫᱟᱲᱮ ᱞᱮᱫ ᱯᱮᱭᱟᱹᱧ ᱡᱮ ᱪᱮᱫ ᱪᱮᱫ ᱥᱚᱯᱤᱝ ᱟᱠᱟᱹᱧ᱾ ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱚᱲᱟᱜ ᱨᱮ ᱦᱮᱡ ᱠᱟᱛᱮ ᱱᱚᱜᱼᱚᱭ ᱱᱤᱛᱚᱜ ᱱᱚᱣᱟ ᱠᱚ ᱨᱟᱲᱟᱭᱮᱫ ᱛᱟᱦᱮᱱᱤᱧ, ᱛᱚ ᱵᱷᱟᱹᱵᱤ ᱠᱤᱧ ᱱᱤᱛᱚᱜ ᱜᱮ ᱟᱯᱮ ᱥᱟᱞᱟᱜ ᱥᱮᱭᱟᱨ ᱛᱟᱨᱟᱭᱮᱫ ᱯᱮᱭᱟᱹᱧ ᱱᱟᱦᱟᱜ᱾ ᱟᱨ ᱥᱤᱞᱮᱫᱟᱨᱥ ᱠᱷᱚᱱ ᱟᱹᱰᱤ ᱜᱟᱱ ᱡᱩᱛᱟᱹ ᱢᱟ ᱦᱟᱛᱟᱣᱮᱫ ᱛᱟᱦᱮᱱᱟᱞᱮ, ᱧᱮᱞ ᱟᱠᱟᱫ ᱯᱮ ᱛᱚ, ᱟᱹᱰᱤ ᱜᱟᱱ ᱜᱮ ᱦᱟᱛᱟᱣ ᱟᱠᱟᱫ ᱞᱮ᱾ ᱟᱨ ᱥᱟᱶᱛᱮ ᱤᱧᱟᱹᱜ ᱟᱨ ᱵᱤᱴᱤᱭᱟᱜ ᱠᱤᱪᱷᱤ ᱫᱚᱛᱚ ᱠᱚᱦᱚᱸ ᱠᱤᱨᱤᱧ ᱟᱠᱟᱫ ᱞᱮ᱾ ᱟᱨ ᱥᱳᱱᱟ ᱫᱚ ᱵᱟᱝ ᱦᱩᱭ ᱞᱮᱱᱟ, ᱠᱟᱨᱚᱱ ᱴᱟᱭᱤᱢ ᱟᱹᱰᱤ ᱞᱮᱴ ᱤᱫᱤ ᱞᱮᱱᱟ ᱟᱨ ᱵᱤᱴᱤ ᱦᱚᱸ ᱨᱟᱜ ᱵᱟᱲᱟᱭᱮᱫ ᱛᱟᱦᱮᱱᱟ ᱚᱱᱟ ᱴᱟᱭᱤᱢ ᱨᱮ, ᱚᱱᱟ ᱠᱷᱟᱹᱛᱤᱨ ᱛᱮ ᱡᱟᱹᱥᱛᱤ ᱟᱨ ᱥᱚᱯᱤᱝ ᱵᱟᱝ ᱜᱟᱱ ᱞᱮᱱᱟ᱾ ᱛᱚ ᱥᱳᱱᱟ ᱫᱚ ᱱᱚᱰᱮ ᱠᱷᱚᱱ ᱜᱮ ᱥᱚᱯᱤᱝ ᱟᱭ ᱦᱮᱱᱟ, ᱵᱟᱞᱮᱥᱚᱨ ᱠᱷᱚᱱ ᱜᱮ᱾ ᱤᱧ ᱟᱨ ᱵᱤᱴᱤᱭᱟᱜ ᱫᱚ ᱠᱚᱢᱯᱞᱤᱴ ᱥᱚᱯᱤᱝ᱾ ᱟᱨ ᱥᱟᱶᱛᱮ ᱡᱩᱛᱟᱹ, ᱟᱹᱰᱤ ᱫᱤᱱ ᱠᱷᱚᱱ ᱱᱮᱥᱮᱥᱟᱨᱤ ᱛᱟᱦᱮᱸ ᱞᱮᱱᱟ, ᱡᱩᱛᱟᱹ ᱦᱟᱛᱟᱭᱟᱞᱤᱧ, ᱦᱟᱛᱟᱭᱟᱞᱤᱧ᱾ ᱟᱨ ᱱᱚᱰᱮ ᱡᱮ ᱵᱟᱞᱮᱥᱚᱨ ᱨᱮ ᱡᱮ ᱥᱤᱞᱮᱫᱟᱨᱥ ᱠᱷᱩᱞᱟᱹᱣ ᱠᱟᱜ ᱠᱚ, ᱚᱸᱰᱮ ᱡᱟᱹᱥᱛᱤ ᱠᱟᱞᱮᱠᱥᱚᱱ ᱵᱟᱹᱱᱩᱜᱼᱟ᱾ ᱟᱨ ᱱᱤᱭᱩ ᱢᱟᱨᱠᱮᱴ ᱨᱮ ᱚᱠᱟ ᱢᱮᱱᱟᱜᱼᱟ, ᱢᱟᱱᱮ ᱠᱳᱞᱠᱟᱛᱟ ᱨᱮ, ᱚᱸᱰᱮ ᱫᱚ ᱮᱛᱚ ᱠᱟᱞᱮᱠᱥᱚᱱ ᱢᱮᱱᱟᱜᱼᱟ ᱡᱮ ᱚᱠᱟ ᱵᱟᱹᱜᱤ ᱠᱟᱛᱮ ᱚᱠᱟ ᱦᱟᱛᱮ, ᱚᱠᱟ ᱵᱟᱹᱜᱤ ᱠᱟᱛᱮ ᱚᱠᱟ ᱦᱟᱛᱮ᱾ ᱛᱚ ᱯᱷᱟᱭᱱᱟᱞᱤ ᱰᱤᱥᱟᱭᱤᱰ ᱠᱟᱛᱮ ᱢᱤᱫᱴᱮᱱ ᱟᱹᱜᱩ ᱠᱟᱜ, ᱢᱟᱱᱮ ᱵᱟᱪᱷᱟ ᱠᱟᱛᱮ ᱠᱚᱭᱮᱠᱴᱟ ᱟᱹᱜᱩ ᱠᱟᱜ ᱞᱤᱧ ᱦᱟᱸᱜ᱾ ᱚᱱᱟ ᱵᱷᱤᱛᱨᱤ ᱢᱤᱫᱴᱮᱱ ᱚᱞᱨᱮᱰᱤ ᱤᱭᱩᱡᱽ ᱦᱩᱭ ᱠᱟᱹᱧ, ᱚᱱᱟ ᱫᱚ ᱡᱚᱠᱷᱚᱱ ᱦᱚᱨᱚᱜᱟ ᱤᱧ ᱦᱟᱸᱜ ᱞᱟᱛᱟᱨ ᱨᱮ ᱫᱮᱠᱷᱟ ᱯᱮᱭᱟᱹᱧ ᱦᱟᱸᱜ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱥᱮᱭᱟᱨᱮᱫ ᱯᱮᱭᱟᱹᱧ᱾ ᱛᱚ ᱱᱚᱜᱼᱚᱭ ᱧᱮᱞ ᱛᱟᱵᱚᱱ ᱯᱮ, ᱟᱨ ᱪᱮᱫᱠᱟ ᱦᱩᱭ ᱠᱟᱱᱟ ᱡᱷᱚᱛᱚ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱱᱟ᱾ ᱟᱨ ᱱᱚᱣᱟ ᱠᱚ ᱡᱷᱚᱛᱚ ᱢᱟ ᱜᱮ ᱠᱤᱨᱤᱧ ᱠᱟᱜ ᱞᱤᱧᱟᱭ᱾ ᱟᱨ ᱱᱚᱣᱟ ᱥᱟᱢᱱᱮ ᱯᱩᱡᱟᱹ ᱦᱤᱡᱩᱜ ᱠᱟᱱᱟ, ᱚᱱᱟ ᱠᱷᱟᱹᱛᱤᱨ ᱛᱮ ᱢᱟ ᱜᱮ ᱠᱤᱨᱤᱧ ᱠᱟᱜ ᱞᱤᱧᱟᱭ᱾ ᱛᱚ ᱱᱚᱣᱟ ᱡᱩᱛᱟᱹ ᱤᱧ ᱮᱛᱚ ᱠᱩᱥᱤ ᱜᱤᱭᱟᱹᱧ ᱠᱤ ᱯᱨᱟᱭ ᱤᱧ ᱱᱚᱝᱠᱟᱱᱟᱜ ᱜᱮ ᱦᱚᱨᱚᱜ ᱜᱤᱭᱟᱹᱧ, ᱢᱟᱱᱮ ᱱᱚᱝᱠᱟ ᱢᱟᱱᱮ ᱯᱩᱨᱟᱹ ᱵᱚᱱᱫᱷᱚ ᱵᱟᱞᱟ, ᱪᱮᱠᱟ ᱞᱟᱹᱭ ᱜᱮᱭᱟ ᱠᱚ, ᱯᱟᱢᱥᱩᱞ ᱞᱟᱹᱭ ᱜᱮᱭᱟ ᱠᱚ, ᱪᱮᱫ ᱞᱟᱹᱭ ᱜᱮᱭᱟ ᱠᱚ, ᱱᱚᱝᱠᱟ ᱵᱮᱨᱟᱞᱤᱱᱟ ᱥᱮ ᱪᱮᱫ ᱯᱟᱢᱥᱩᱞ ᱞᱟᱹᱭ ᱜᱮᱭᱟ ᱠᱚ, ᱤᱧ ᱱᱚᱝᱠᱟ ᱴᱟᱭᱤᱯ ᱜᱮ ᱦᱚᱨᱚᱜ ᱜᱤᱭᱟᱹᱧ᱾ ᱢᱟᱱᱮ ᱡᱷᱚᱛᱚ ᱡᱤᱱᱤᱥ ᱥᱟᱞᱟᱜ ᱜᱮ ᱦᱚᱨᱚᱜ ᱜᱟᱱᱚᱜ ᱜᱮᱭᱟ, ᱡᱤᱱᱥ ᱞᱟᱹᱭ ᱯᱮ, ᱥᱟᱹᱲᱤ ᱞᱟᱹᱭ ᱯᱮ, ᱡᱷᱚᱛᱚ ᱥᱟᱞᱟᱜ ᱜᱮ᱾ ᱛᱚ ᱱᱚᱝᱠᱟ ᱢᱤᱫᱴᱟᱝ ᱥᱮᱴ ᱦᱟᱛᱟᱣ ᱠᱟᱜ ᱟᱹᱧ᱾ ᱥᱟᱶᱛᱮ ᱱᱚᱜᱼᱚᱭ ᱱᱚᱣᱟ ᱫᱚ ᱥᱚᱱᱟᱜ ᱠᱟᱱᱟ᱾ ᱤᱧ ᱵᱷᱟᱭ ᱧᱮᱞᱛᱮ ᱞᱟᱹᱭᱮᱫᱼᱟᱭ ᱡᱮ ᱪᱮᱫ ᱦᱟᱲᱟᱢ ᱞᱮᱠᱟ ᱫᱚ ᱠᱤᱨᱤᱧ ᱟᱠᱟᱢ, ᱱᱤᱛᱚᱜ ᱦᱚᱸ ᱡᱩᱣᱟᱹᱱ ᱜᱮ ᱧᱮᱞᱚᱜ ᱠᱟᱱᱟᱢ ᱛᱮᱭᱟᱝ ᱟᱨ ᱦᱟᱲᱟᱢ ᱞᱮᱠᱟ ᱡᱩᱛᱟᱹ ᱠᱤᱨᱤᱧ ᱟᱠᱟᱢ᱾ ᱢᱮᱱᱠᱷᱟᱱ ᱦᱟᱲᱟᱢ ᱞᱮᱠᱟ ᱫᱚ ᱵᱟᱝᱟ, ᱱᱚᱣᱟ ᱟᱹᱰᱤ ᱠᱚᱢᱯᱷᱚᱨᱴᱮᱵᱚᱞ ᱜᱮᱭᱟ, ᱢᱟᱱᱮ ᱥᱚᱱᱟ ᱞᱟᱹᱜᱤᱫ ᱟᱹᱰᱤ ᱠᱚᱢᱯᱷᱚᱨᱴᱮᱵᱚᱞ ᱜᱮᱭᱟ ᱟᱡ ᱞᱟᱹᱜᱤᱫ, ᱛᱚ ᱚᱱᱟ ᱠᱷᱟᱹᱛᱤᱨ ᱱᱚᱝᱠᱟᱱᱟᱜ ᱦᱟᱛᱟᱣ ᱟᱠᱟᱫ᱾ ᱛᱚ ᱱᱚᱜᱼᱚᱭ ᱟᱨ ᱦᱩᱭᱩᱜ ᱠᱟᱱᱟ ᱟᱹᱞᱤᱧ ᱦᱟᱛᱟᱣ ᱟᱹᱞᱤᱧ ᱟᱨ ᱵᱤᱴᱤ ᱵᱟᱫ ᱛᱟᱦᱮᱱᱟ᱾ ᱛᱚ ᱱᱚᱜᱼᱚᱭ ᱱᱚᱣᱟ ᱫᱚ ᱦᱩᱭᱩᱜ ᱠᱟᱱᱟ ᱵᱤᱴᱤ ᱞᱟᱹᱜᱤᱫ, ᱛᱤᱱᱟᱹᱜ ᱠᱤᱭᱩᱴ ᱥᱟ ᱧᱮᱞᱚᱜ ᱠᱟᱱᱟ ᱥᱮ, ᱯᱤᱝᱠ ᱯᱤᱝᱠ᱾ ᱛᱚ ᱯᱷᱟᱨᱥᱴ ᱴᱟᱭᱤᱢ ᱠᱤᱨᱤᱧ ᱟᱠᱟᱫᱮᱭᱟᱞᱮ ᱱᱟᱦᱟᱜ, ᱫᱮᱠᱷᱤ ᱦᱚᱨᱚᱜᱮᱜᱼᱟᱭ ᱥᱮ ᱵᱟᱝᱟ᱾ ᱱᱤᱛᱚᱜ ᱢᱟ ᱵᱟᱝ ᱦᱚᱨᱚᱜ ᱠᱟᱫᱤᱧ, ᱟᱨ ᱮᱠᱴᱩ ᱥᱮᱬᱟ ᱦᱚᱸ ᱥᱮᱬᱟ ᱜᱮᱭᱟ, ᱛᱚ ᱦᱚᱨᱚᱜᱟᱹᱧ ᱱᱟᱦᱟᱜ, ᱡᱚᱠᱷᱚᱱ ᱦᱚᱨᱚᱜᱟᱹᱧ ᱛᱚᱠᱷᱚᱱ ᱱᱤᱭᱟᱹ ᱥᱮᱭᱟᱨ ᱯᱤᱧ᱾ ᱛᱚ ᱦᱳᱭ, ᱱᱚᱣᱟ ᱫᱚ ᱛᱟᱦᱮᱸ ᱞᱮᱱᱟ ᱟᱹᱞᱤᱧᱟᱜ ᱡᱩᱛᱟᱹ, ᱟᱨ ᱟᱨᱚ ᱢᱮᱱᱟᱜᱼᱟ, ᱱᱚᱣᱟ ᱯᱮᱭᱟ ᱫᱚ ᱵᱟᱝᱟ, ᱟᱨᱚ ᱢᱮᱱᱟᱜᱼᱟ, ᱫᱮᱠᱷᱟᱭ᱾ ᱴᱮᱱ ᱴᱮᱱᱟ᱾ ᱢᱟᱱᱮ ᱡᱩᱛᱟᱹ ᱨᱮᱱᱟᱜ ᱜᱮ ᱦᱟᱴ ᱫᱩᱲᱩᱵ ᱟᱠᱟᱱᱟ, ᱡᱟ ᱢᱚᱱᱮ ᱦᱩᱭᱩᱜ ᱠᱟᱱᱟ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱵᱩᱴ᱾ ᱮᱠᱪᱩᱭᱮᱞᱤ ᱡᱤᱢ ᱨᱮᱦᱚᱸ ᱞᱟᱜᱟᱜ ᱛᱟᱹᱞᱤᱧᱟ, ᱢᱟᱱᱮ ᱵᱩᱴ ᱚᱠᱟ ᱦᱚᱨᱚᱜ ᱠᱟᱛᱮ ᱡᱤᱢ ᱨᱮ ᱪᱟᱞᱟᱜ ᱠᱟᱱᱟᱞᱤᱧ, ᱚᱱᱟ ᱠᱟᱹᱴᱤᱡ ᱪᱩᱞᱩᱝ ᱠᱷᱟᱨᱟᱯ ᱤᱫᱤ ᱠᱟᱱᱟ᱾ ᱛᱚ ᱱᱚᱜᱼᱚᱭ ᱡᱤᱢ ᱞᱟᱹᱜᱤᱫ ᱫᱚ, ᱟᱨ ᱥᱟᱶᱛᱮ ᱠᱤᱪᱷᱩ ᱫᱤᱱ ᱯᱚᱨᱮ ᱜᱮ ᱞᱩᱜᱩ ᱵᱩᱨᱩ ᱨᱮᱱᱟᱜ ᱯᱞᱮᱱ ᱮᱫᱼᱟ ᱞᱮ᱾ ᱡᱩᱫᱤ ᱵᱩᱨᱩ ᱨᱮ ᱫᱮᱡ ᱦᱩᱭᱩᱜ ᱠᱟᱱᱟ, ᱛᱚ ᱚᱱᱟ ᱴᱟᱭᱤᱢ ᱨᱮ ᱠᱟᱹᱴᱤᱡ ᱥᱯᱳᱨᱴᱥ ᱥᱩ ᱛᱚ ᱞᱟᱜᱟᱜᱼᱟ᱾ ᱛᱚ ᱚᱱᱟ ᱠᱷᱟᱹᱛᱤᱨ ᱛᱮ ᱱᱚᱝᱠᱟᱱᱟᱜ ᱢᱤᱫᱴᱟᱝ ᱵᱩᱴ ᱦᱟᱛᱟᱣ ᱠᱟᱱᱟ᱾ ᱱᱚᱣᱟ ᱫᱚ ᱤᱧᱟᱹᱜ ᱫᱚ ᱵᱟᱝᱟ, ᱱᱚᱣᱟ ᱫᱚ ᱥᱳᱱᱟᱜ ᱠᱟᱱᱟ᱾ ᱛᱚ ᱪᱮᱠᱟ ᱧᱮᱞᱚᱜ ᱠᱟᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨᱚ ᱢᱤᱫᱴᱟᱝ ᱫᱮᱠᱷᱟᱭ ᱯᱮ ᱤᱧ᱾ ᱠᱷᱟᱹᱞᱤ ᱥᱳᱱᱟ ᱮᱠᱟ ᱛᱷᱚᱲᱤ ᱱᱟ ᱪᱟᱞᱟᱜᱼᱟᱭ ᱡᱤᱢ, ᱤᱧ ᱦᱚᱸ ᱛᱚ ᱪᱟᱞᱟᱜ ᱤᱧ᱾ ᱛᱚ ᱚᱱᱟ ᱠᱷᱟᱹᱛᱤᱨ ᱤᱧᱟᱹᱜ ᱦᱚᱸ ᱵᱩᱴ ᱦᱟᱛᱟᱣ ᱦᱩᱭ ᱠᱟᱱᱟ᱾ ᱛᱚ ᱱᱚᱜᱼᱚᱭ ᱧᱮᱞ ᱛᱟᱵᱚᱱ, ᱚᱠᱚᱭᱟᱜ ᱵᱮᱥ ᱧᱮᱞᱚᱜ ᱠᱟᱱᱟ ᱠᱚᱢᱮᱱᱴ ᱨᱮ ᱞᱟᱹᱭ ᱛᱟᱵᱚᱱ ᱯᱮ᱾ ᱥᱳᱱᱟᱜ ᱵᱩᱴ ᱵᱮᱥ ᱧᱮᱞᱚᱜ ᱠᱟᱱᱟ ᱥᱮ ᱤᱧᱟᱹᱜ ᱵᱩᱴ ᱵᱮᱥ ᱧᱮᱞᱚᱜ ᱠᱟᱱᱟ? ᱡᱚᱫᱤᱭᱳ ᱵᱟᱨᱭᱟ ᱜᱮ ᱥᱳᱱᱟ ᱜᱮ ᱪᱚᱭᱮᱥ ᱠᱟᱛᱮ ᱮᱢ ᱟᱠᱟᱫᱤᱧᱟ᱾ ᱛᱚ ᱱᱚᱜᱼᱚᱭ ᱱᱚᱣᱟᱴᱟᱜ, ᱟᱨ ᱞᱟᱥᱴ ᱢᱮᱱᱟᱜᱼᱟ ᱱᱚᱜᱼᱚᱭ ᱱᱚᱝᱠᱟᱱᱟᱜ ᱢᱤᱫᱴᱟᱝ ᱠᱤᱴᱳ᱾ ᱟᱨ ᱚᱠᱚᱭᱟᱜ ᱱᱚᱣᱟ ᱫᱚ? ᱥᱳᱱᱟ? ᱵᱟᱝᱟ, ᱥᱳᱱᱟᱜ ᱫᱚ ᱵᱟᱝᱟ, ᱱᱚᱣᱟ ᱫᱚ ᱤᱧᱟᱹᱜ ᱠᱟᱱᱟ᱾ ᱟᱹᱰᱤ ᱫᱤᱱ ᱠᱷᱚᱱ ᱜᱮ ᱥᱳᱱᱟ ᱞᱟᱹᱭᱮᱜᱼᱟᱭ ᱡᱮ ᱱᱤᱛᱚᱜ ᱫᱚ ᱜᱤᱫᱽᱨᱟᱹ ᱦᱮᱢᱮ ᱠᱟᱛᱮ ᱟᱨ ᱚᱱᱠᱟ ᱥᱴᱟᱭᱤᱞ ᱵᱟᱞᱟ ᱡᱩᱛᱟᱹ ᱵᱟᱝ ᱦᱚᱨᱚᱜ ᱦᱩᱭᱩᱜ ᱛᱟᱢᱟ, ᱱᱚᱝᱠᱟᱱᱟᱜ ᱜᱮ ᱛᱚᱞ ᱵᱟᱞᱟ ᱦᱚᱨᱚᱜ ᱢᱮ, ᱛᱟᱦᱞᱮ ᱮᱠᱫᱚᱢ ᱠᱚᱢᱯᱷᱚᱨᱴᱮᱵᱚᱞ ᱛᱟᱦᱮᱱᱟᱢ᱾ ᱛᱚ ᱚᱱᱟ ᱠᱷᱟᱹᱛᱤᱨ ᱛᱮ ᱱᱤᱭᱟᱹ ᱵᱟᱨ ᱠᱤᱴᱳ ᱦᱟᱛᱟᱣ ᱟᱠᱟᱫᱟᱹᱧ᱾ ᱟᱨᱚ ᱢᱤᱫᱴᱟᱝ ᱠᱤᱴᱳ ᱥᱴᱟᱭᱤᱞ ᱨᱮᱱᱟᱜ ᱜᱮ ᱦᱟᱛᱟᱣ ᱟᱠᱟᱫᱟᱹᱧ, ᱚᱱᱟ ᱫᱚ ᱚᱞᱨᱮᱰᱤ ᱦᱚᱨᱚᱜ ᱦᱩᱭ ᱠᱟᱹᱧ᱾ ᱠᱟᱨᱚᱱ ᱩᱱ ᱦᱤᱞᱳᱜ ᱧᱮᱞ ᱞᱮᱜᱼᱟ ᱯᱮ ᱡᱮ ᱤᱧ ᱪᱟᱞᱟᱜ ᱥᱚᱢᱚᱭ ᱜᱮ ᱴᱨᱮᱱ ᱨᱮᱜᱮ ᱤᱧᱟᱹᱜ ᱡᱩᱛᱟᱹ ᱛᱚᱯᱟᱜ ᱞᱮᱱᱟ᱾ ᱛᱚ ᱦᱤᱡᱩᱜ ᱥᱚᱢᱚᱭ ᱢᱟ ᱢᱤᱫᱴᱟᱝ ᱵᱮᱥ ᱡᱩᱛᱟᱹ ᱜᱮ ᱦᱚᱨᱚᱜ ᱠᱟᱛᱮ ᱦᱮᱡ ᱨᱮᱱᱟᱜ ᱛᱟᱦᱮᱸ ᱞᱮᱱᱟ, ᱛᱚ ᱢᱤᱫᱴᱟᱝ ᱫᱚ ᱚᱞᱨᱮᱰᱤ ᱦᱚᱨᱚᱜ ᱦᱩᱭ ᱠᱟᱹᱧ᱾ ᱛᱚ ᱧᱮᱞ ᱠᱮᱜᱼᱟ ᱯᱮ, ᱱᱚᱣᱟ ᱜᱮ ᱛᱟᱦᱮᱸ ᱞᱮᱱᱟ ᱡᱩᱛᱟᱹ ᱨᱮᱱᱟᱜ ᱠᱟᱞᱮᱠᱥᱚᱱ, ᱡᱩᱛᱟᱹ ᱱᱤᱭᱟᱹ ᱵᱟᱨ ᱪᱮᱫ ᱪᱮᱫ ᱠᱚ ᱦᱟᱛᱟᱣ ᱟᱠᱟᱫ ᱞᱤᱧ᱾ ᱟᱨ ᱚᱱᱟ ᱯᱚᱨᱮ ᱫᱚᱛᱚ ᱢᱤᱫᱴᱮᱱ ᱢᱤᱫᱴᱮᱱ ᱠᱟᱛᱮ ᱫᱮᱠᱷᱟᱭ ᱯᱮ, ᱞᱚᱜᱚᱱ ᱨᱮ ᱢᱮᱱᱟᱹᱧ, ᱚᱱᱟ ᱠᱷᱟᱹᱛᱤᱨ ᱯᱷᱚᱴᱟᱯᱷᱚᱴ ᱫᱮᱠᱷᱟᱭ ᱯᱮ, ᱟᱞᱚ ᱯᱮ ᱟᱹᱲᱤᱥᱚᱜᱼᱟ᱾ ᱛᱚ ᱱᱚᱜᱼᱚᱭ ᱱᱚᱝᱠᱟᱱᱟᱜ ᱢᱤᱫᱴᱮᱱ ᱠᱩᱨᱛᱤ, ᱱᱚᱣᱟ ᱫᱚ ᱞᱚᱝ ᱠᱩᱨᱛᱤ ᱜᱮᱭᱟ, ᱯᱩᱨᱟᱹ ᱞᱚᱝ ᱜᱮᱭᱟ᱾ ᱛᱚ ᱡᱚᱠᱷᱚᱱ ᱦᱚᱨᱚᱜᱟᱹᱧ ᱛᱚᱠᱷᱚᱱ ᱱᱤᱦᱟᱹᱛ ᱤᱧ ᱧᱮᱞ ᱟᱯᱮᱱᱟ᱾ ᱛᱚ ᱡᱷᱚᱛᱚ ᱢᱟ ᱠᱤᱨᱤᱧ ᱦᱩᱭ ᱠᱟᱱᱟ, ᱦᱚᱨᱚᱜ ᱠᱟᱛᱮ ᱦᱚᱸ ᱧᱮᱞ ᱟᱠᱟᱫᱟᱹᱧ, ᱵᱮᱥ ᱢᱟ ᱧᱮᱞᱚᱜ ᱠᱟᱱ ᱛᱟᱦᱮᱱᱟ, ᱱᱤᱛᱚᱜ ᱵᱟᱝ ᱵᱟᱰᱟᱭᱟᱹᱧ᱾ ᱛᱚ ᱡᱚᱠᱷᱚᱱ ᱦᱚᱨᱚᱜᱟᱹᱧ ᱛᱚᱠᱷᱚᱱ ᱱᱤᱦᱟᱹᱛ ᱥᱮᱭᱟᱨ ᱯᱮᱭᱟᱹᱧ ᱦᱟᱸᱜ᱾ ᱟᱹᱰᱤ ᱜᱟᱱ ᱜᱮ ᱠᱩᱨᱛᱤ ᱦᱟᱛᱟᱣ ᱟᱠᱟᱫᱟᱹᱧ, ᱯᱨᱟᱭ ᱡᱷᱚᱛᱚ ᱜᱮ ᱠᱩᱨᱛᱤ᱾ ᱱᱚᱜᱼᱚᱭ ᱟᱨ ᱢᱤᱫᱴᱮᱱ ᱠᱩᱨᱛᱤ, ᱥᱮᱠᱮᱱᱰ ᱠᱩᱨᱛᱤ᱾ ᱱᱚᱣᱟ ᱠᱟᱞᱟᱨ ᱴᱟ ᱠᱟᱹᱴᱤᱡ ᱟᱞᱜᱟ ᱫᱷᱟᱨᱟ ᱜᱮᱭᱟ, ᱢᱟᱱᱮ ᱥᱮᱣᱞᱟ ᱥᱮᱣᱞᱟ ᱴᱟᱭᱤᱯ ᱠᱟᱞᱟᱨ᱾ ᱱᱚᱝᱠᱟ ᱠᱟᱞᱟᱨ ᱤᱧᱟᱹᱜ ᱢᱤᱫᱴᱮᱱ ᱦᱚᱸ ᱵᱟᱝ ᱛᱟᱦᱮᱸ ᱞᱮᱱᱟ᱾ ᱱᱤᱭᱟᱹ ᱵᱟᱨ ᱡᱷᱚᱛᱚ ᱟᱞᱜᱟ ᱟᱞᱜᱟ ᱠᱟᱞᱟᱨ ᱦᱟᱛᱟᱣ ᱟᱠᱟᱫᱟᱹᱧ᱾ ᱱᱚᱝᱠᱟ ᱠᱟᱞᱟᱨ ᱨᱮᱱᱟᱜ ᱛᱤᱥ ᱦᱚᱸ ᱵᱟᱝ ᱦᱚᱨᱚᱜ ᱟᱠᱟᱫᱟᱹᱧ, ᱟᱨ ᱱᱚᱝᱠᱟ ᱠᱟᱞᱟᱨ ᱦᱚᱸ ᱵᱟᱝ ᱦᱚᱨᱚᱜ ᱟᱠᱟᱫᱟᱹᱧ᱾ ᱚᱱᱟ ᱠᱷᱟᱹᱛᱤᱨ ᱛᱮ ᱱᱤᱭᱟᱹ ᱵᱟᱨ ᱠᱟᱹᱴᱤᱡ ᱤᱭᱩᱱᱤᱠ ᱴᱟᱭᱤᱯ ᱠᱟᱞᱟᱨ ᱜᱮ ᱦᱟᱛᱟᱣ ᱠᱮᱫᱟᱹᱧ ᱵᱟᱨᱭᱟ᱾ ᱟᱨ ᱥᱟᱶᱛᱮ ᱚᱞ ᱴᱟᱭᱤᱢ ᱯᱷᱮᱵᱟᱨᱮᱴ ᱤᱧᱟᱹᱜ ᱥᱠᱟᱭ ᱵᱞᱩ, ᱱᱚᱝᱠᱟ ᱯᱩᱨᱟᱹ ᱥᱤᱢᱯᱮᱞ᱾ ᱱᱚᱣᱟ ᱢᱤᱫᱴᱮᱱ ᱥᱤᱢᱯᱮᱞ ᱠᱩᱨᱛᱤ, ᱟᱨ ᱥᱟᱶᱛᱮ ᱢᱤᱫᱴᱮᱱ ᱥᱚᱨᱴ ᱠᱩᱨᱛᱤ᱾ ᱱᱮᱛᱟᱨ ᱫᱤᱱ ᱴᱨᱮᱱᱰᱤᱝ ᱨᱮ ᱟᱹᱰᱤ ᱜᱟᱱ ᱪᱟᱹᱞᱩᱜ ᱠᱟᱱᱟ, ᱛᱚ ᱱᱚᱝᱠᱟᱱᱟᱜ ᱢᱤᱫᱴᱮᱱ ᱥᱚᱨᱴ ᱠᱩᱨᱛᱤ ᱦᱟᱛᱟᱣ ᱟᱠᱟᱫᱟᱹᱧ ᱡᱤᱱᱥ ᱥᱟᱞᱟᱜ ᱦᱚᱨᱚᱜ ᱠᱚ ᱞᱟᱹᱜᱤᱫ᱾ ᱛᱚ ᱱᱚᱜᱼᱚᱭ ᱪᱮᱫᱠᱟ ᱦᱩᱭ ᱠᱟᱱᱟ ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ᱾ ᱤᱧᱟᱹᱜ ᱱᱚᱣᱟ ᱜᱮ ᱛᱟᱦᱮᱸ ᱞᱮᱱᱟ᱾ ᱳ, ᱟᱨ ᱢᱤᱫᱴᱮᱱ ᱢᱮᱱᱟᱜᱼᱟ, ᱱᱚᱝᱠᱟ ᱢᱤᱫᱴᱟᱝ ᱯᱞᱟᱡᱳ ᱴᱟᱭᱤᱯ ᱜᱮ ᱦᱟᱛᱟᱣ ᱟᱠᱟᱫᱟᱹᱧ ᱟᱨᱠᱤ᱾ ᱱᱚᱜᱼᱚᱭ ᱯᱞᱟᱡᱳ ᱦᱚᱸ ᱞᱟᱹᱭ ᱫᱟᱲᱮᱭᱟᱜᱼᱟ ᱯᱮ, ᱡᱤᱱᱥ ᱦᱚᱸ ᱞᱟᱹᱭ ᱫᱟᱲᱮᱭᱟᱜᱼᱟ ᱯᱮ, ᱢᱮᱱᱠᱷᱟᱱ ᱡᱤᱱᱥ ᱨᱮᱱᱟᱜ ᱢᱮᱴᱮᱨᱤᱭᱟᱞ ᱫᱚ ᱵᱟᱝ ᱠᱟᱱᱟ ᱱᱚᱣᱟ ᱫᱚ᱾ ᱦᱳᱣᱟᱭᱤᱴ ᱠᱟᱞᱟᱨ ᱦᱟᱛᱟᱣ ᱟᱠᱟᱫᱟᱹᱧ, ᱠᱟᱨᱚᱱ ᱡᱷᱚᱛᱚ ᱫᱚᱛᱚ ᱨᱮᱜᱮ ᱦᱳᱣᱟᱭᱤᱴ ᱠᱟᱞᱟᱨ ᱢᱮᱱᱟᱜᱼᱟ, ᱛᱚ ᱡᱷᱚᱛᱚ ᱫᱚᱛᱚ ᱥᱟᱞᱟᱜ ᱜᱮ ᱱᱚᱣᱟ ᱜᱟᱱᱚᱜ ᱛᱤᱧᱟ, ᱚᱱᱟ ᱠᱷᱟᱹᱛᱤᱨ ᱛᱮ ᱦᱳᱣᱟᱭᱤᱴ ᱠᱟᱞᱟᱨ ᱦᱟᱛᱟᱣ ᱟᱠᱟᱫᱟᱹᱧ᱾ ᱟᱨ ᱥᱟᱶᱛᱮ ᱱᱚᱜᱼᱚᱭ ᱧᱮᱞ ᱛᱟᱵᱚᱱ ᱯᱮ, ᱠᱤᱭᱩᱴ ᱥᱟ, ᱱᱚᱣᱟ ᱫᱚ ᱦᱩᱭᱩᱜ ᱠᱟᱱᱟ ᱵᱤᱴᱤ ᱞᱟᱹᱜᱤᱫ᱾ ᱥᱟᱶᱛᱮ ᱱᱚᱝᱠᱟᱱᱟᱜ ᱡᱤᱱᱥ ᱦᱟᱛᱟᱣ ᱟᱠᱟᱫᱟᱹᱧ, ᱧᱮᱞᱮᱫ ᱯᱮ ᱛᱚ, ᱡᱤᱱᱥ ᱫᱮᱠᱷᱤ ᱦᱩᱭᱩᱜ ᱛᱟᱭᱟ ᱥᱮ ᱵᱟᱝᱟ᱾ ᱟᱨ ᱥᱟᱶᱛᱮ ᱯᱷᱩᱞ ᱯᱮᱱᱴ, ᱱᱚᱝᱠᱟᱱᱟᱜ ᱢᱤᱫᱴᱮᱱ ᱯᱷᱩᱞ ᱯᱮᱱᱴ, ᱟᱨ ᱥᱟᱶᱛᱮ ᱱᱚᱝᱠᱟ ᱟᱨᱚ ᱢᱤᱫᱴᱮᱱ ᱮᱢ ᱞᱮᱫᱮᱭᱟ ᱠᱚ, ᱚᱱᱟ ᱫᱚ ᱚᱞᱨᱮᱰᱤ ᱦᱚᱨᱚᱜ ᱦᱩᱭ ᱠᱟᱭ, ᱢᱟᱱᱮ ᱩᱱ ᱦᱤᱞᱳᱜ ᱦᱤᱡᱩᱜ ᱥᱚᱢᱚᱭ ᱜᱮ ᱚᱞᱨᱮᱰᱤ ᱦᱚᱨᱚᱜ ᱠᱟᱛᱮ ᱦᱮᱡ ᱠᱟᱱᱟᱞᱤᱧ᱾ ᱛᱚ ᱦᱟᱸᱰᱮ ᱢᱟ ᱮᱠᱫᱚᱢ ᱜᱮ ᱚᱠᱛᱚ ᱵᱟᱹᱞᱤᱧ ᱧᱟᱢ ᱞᱮᱜᱼᱟ ᱞᱤᱧ, ᱠᱟᱨᱚᱱ ᱥᱚᱯᱤᱝ ᱠᱟᱛᱮ ᱦᱮᱡ ᱯᱚᱨᱮ ᱞᱟᱸᱜᱟᱭᱮᱱᱟᱞᱤᱧ, ᱡᱟᱹᱯᱤᱫ ᱠᱮᱜᱼᱟ ᱞᱤᱧ, ᱛᱟᱨ ᱫᱚᱥᱟᱨ ᱦᱤᱞᱳᱜ ᱵᱮᱨᱮᱫ ᱠᱟᱛᱮ ᱜᱮ ᱯᱮᱠᱤᱝ, ᱯᱮᱠᱤᱝ ᱠᱟᱛᱮ ᱜᱮ ᱨᱩᱣᱟᱹᱲ, ᱚᱱᱟ ᱠᱷᱟᱹᱛᱤᱨ ᱛᱮ ᱟᱨ ᱚᱠᱛᱚ ᱵᱟᱝ ᱛᱟᱦᱮᱸ ᱞᱮᱱᱟ᱾ ᱛᱚ ᱚᱸᱰᱮ ᱠᱷᱚᱱ ᱦᱚᱞᱟ ᱜᱮ ᱦᱮᱡ ᱠᱟᱱᱟᱞᱮ ᱱᱟ, ᱦᱚᱞᱟ ᱦᱮᱡ ᱠᱟᱛᱮ ᱯᱩᱨᱟᱹ ᱨᱮᱥᱴ ᱠᱚ ᱦᱟᱛᱟᱣ ᱵᱟᱲᱟ ᱠᱟᱛᱮ ᱛᱮᱦᱮᱧ ᱱᱚᱜᱼᱚᱭ ᱫᱩᱲᱩᱵ ᱟᱠᱟᱱᱟᱹᱧ ᱟᱯᱮ ᱥᱟᱞᱟᱜ ᱥᱮᱭᱟᱨ ᱞᱟᱹᱜᱤᱫ᱾ ᱛᱚ ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱨ ᱡᱷᱚᱛᱚ ᱜᱮ ᱢᱟ ᱠᱤᱨᱤᱧ ᱠᱟᱫᱤᱧᱟ, ᱤᱧ ᱜᱮ ᱪᱮᱫ ᱫᱚ ᱵᱟᱝ ᱠᱤᱨᱤᱧ ᱫᱟᱲᱮᱭᱟᱭ ᱠᱟᱹᱱᱟᱹᱧ, ᱫᱮᱠᱷᱤ ᱠᱚ ᱛᱤᱥ ᱠᱤᱨᱤᱧ ᱠᱟᱛᱮ ᱵᱷᱮᱡᱟᱭ ᱠᱟᱹᱱᱟᱹᱧ ᱦᱟᱸᱜ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱜᱼᱟ ᱞᱤᱧ ᱦᱟᱸᱜ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾